ᱥᱟᱱᱟᱢ ᱠᱚ ᱡᱚᱦᱟᱨ᱾ ᱜᱮᱭᱟᱱ ᱥᱤᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱡᱤᱵᱚᱱ ᱪᱩᱨᱤᱛ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱧᱮᱞᱟ ᱜᱳᱨᱟᱪᱟᱸᱫᱽ ᱴᱩᱰᱩ ᱜᱚᱢᱠᱮ ᱛᱤᱠᱤᱱᱟᱜ ᱵᱟᱭᱳᱜᱨᱟᱯᱷᱤ᱾ ᱥᱟᱱᱟᱢ ᱠᱚ ᱟᱨᱫᱟᱥ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱵᱚᱱ ᱧᱮᱞ ᱢᱟ, ᱮᱱᱠᱷᱟᱱ ᱜᱳᱨᱟᱪᱟᱸᱫᱽ ᱴᱩᱰᱩ ᱜᱚᱢᱠᱮ ᱛᱤᱠᱤᱱᱟᱜ ᱵᱟᱨᱮᱛᱮ ᱢᱤᱫ ᱵᱟᱨ ᱠᱟᱛᱷᱟ ᱵᱚᱱ ᱵᱟᱲᱟᱭ ᱫᱟᱲᱮᱭᱟᱜᱼᱟ᱾ ᱟᱨ ᱯᱞᱮ ᱞᱤᱥᱴ ᱠᱚᱨᱮ ᱡᱤᱵᱚᱱ ᱪᱩᱨᱤᱛ ᱵᱷᱤᱰᱤᱭᱳ ᱥᱮ ᱵᱟᱭᱳᱜᱨᱟᱯᱷᱤ ᱵᱷᱤᱰᱤᱭᱳ ᱠᱚ ᱢᱮᱱᱟᱜᱼᱟ᱾ ᱡᱟᱦᱟᱸᱭ ᱠᱚ ᱡᱩᱫᱤ ᱵᱟᱵᱚᱱ ᱧᱮᱞ ᱠᱟᱜᱼᱟ, ᱮᱱᱠᱷᱟᱱ ᱚᱸᱰᱮ ᱠᱷᱚᱱ ᱦᱚᱸᱵᱚᱱ ᱧᱮᱞ ᱫᱟᱲᱮᱭᱟᱜᱼᱟ᱾ ᱟᱨ ᱱᱚᱰᱮ ᱫᱚ ᱡᱟᱹᱥᱛᱤ ᱠᱟᱛᱮ ᱯᱟᱹᱴᱷᱩᱣᱟᱹ ᱠᱚᱫᱚ ᱟᱹᱰᱤ ᱜᱚᱲᱚ ᱠᱚ ᱧᱟᱢᱟ ᱢᱮᱱᱛᱮ ᱤᱧᱟᱹᱜ ᱟᱥᱟ ᱟᱨ ᱯᱟᱹᱛᱭᱟᱹᱣ᱾ ᱛᱟᱦᱞᱮ ᱫᱮᱞᱟ ᱵᱚᱱ, ᱛᱮᱦᱮᱧ ᱫᱚᱵᱚᱱ ᱪᱟᱨᱪᱟᱭᱟ ᱡᱤᱵᱚᱱ ᱪᱩᱨᱤᱛ ᱜᱳᱨᱟᱪᱟᱸᱫᱽ ᱴᱩᱰᱩ ᱜᱚᱢᱠᱮ ᱛᱤᱠᱤᱱᱟᱜ᱾ ᱥᱟᱱᱟᱢ ᱠᱚ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱵᱚ ᱵᱟᱰᱟᱭ ᱫᱟᱲᱮᱭᱟᱜᱼᱟ᱾ ᱫᱮᱞᱟ ᱛᱟᱦᱞᱮ ᱵᱚᱱ ᱮᱛᱚᱦᱚᱵ ᱞᱮᱜᱮ᱾ ᱥᱟᱶᱦᱮᱫ ᱜᱚᱨᱚᱡᱤᱭᱟᱹ, ᱡᱟᱹᱛᱤ ᱫᱩᱞᱟᱹᱲᱤᱭᱟᱹ ᱜᱳᱨᱟᱪᱟᱸᱫᱽ ᱴᱩᱰᱩᱣᱟᱜ ᱡᱟᱱᱟᱢ ᱫᱚ 15/7/1918 ᱥᱟᱞᱮ ᱨᱮ ᱦᱩᱭ ᱞᱮᱱᱟ ᱡᱷᱟᱲᱠᱷᱚᱸᱰ ᱯᱚᱱᱚᱛ ᱨᱮᱭᱟᱜ ᱥᱟᱱᱛᱟᱲ ᱯᱟᱨᱜᱟᱱᱟ ᱨᱮ ᱢᱮᱱᱟᱜ ᱯᱟᱹᱠᱩᱲᱤᱭᱟᱹ ᱛᱷᱟᱱᱟ ᱨᱮᱭᱟᱜ ᱥᱟᱞᱜᱟᱯᱟᱲᱟ ᱟᱹᱛᱩ ᱨᱮ ᱡᱟᱱᱟᱢ ᱞᱮᱱᱟᱭ᱾ ᱟᱭᱳ ᱧᱩᱛᱩᱢ ᱫᱚ ᱨᱟᱹᱱᱤ ᱴᱩᱰᱩ ᱟᱨ ᱵᱟᱵᱟ ᱧᱩᱛᱩᱢ ᱫᱚ ᱢᱟᱛᱞᱟ ᱞᱚᱠᱷᱚᱱ ᱴᱩᱰᱩ ᱛᱟᱦᱮᱸ ᱠᱟᱱᱟ᱾ ᱮᱛᱚᱦᱚᱵ ᱥᱮᱪᱮᱫ ᱫᱚ ᱠᱟᱭᱨᱟᱵᱟᱱᱤ ᱢᱤᱥᱚᱱ ᱥᱠᱩᱞ ᱠᱷᱚᱱ ᱮᱦᱚᱵ ᱞᱮᱱᱟ᱾ ᱚᱱᱟ ᱛᱟᱭᱚᱢ ᱫᱚ ᱦᱟᱡᱟᱨᱤᱵᱟᱜᱽ ᱨᱮ ᱢᱮᱱᱟᱜ ᱥᱮᱱᱴ ᱠᱚᱞᱚᱢᱵᱚᱥ ᱦᱟᱭ ᱥᱠᱩᱞ ᱠᱷᱚᱱ 1937 ᱥᱮᱨᱢᱟ ᱨᱮ ᱢᱮᱴᱨᱤᱠ ᱫᱚᱭ ᱥᱟᱹᱛ ᱞᱮᱫ ᱛᱟᱦᱮᱸᱫ᱾ 1938 ᱥᱟᱞᱮ ᱨᱮ ᱦᱟᱡᱟᱨᱤᱵᱟᱜᱽ ᱠᱚᱞᱮᱡᱽ ᱨᱮ ᱵᱷᱩᱨᱛᱤ ᱮᱱᱟᱭ᱾ ᱚᱸᱰᱮ ᱠᱷᱚᱱ ᱵᱤᱮ ᱯᱟᱥ ᱞᱮᱫᱟᱭ ᱟᱨ 1940 ᱥᱮᱨᱢᱟ ᱠᱷᱚᱱ ᱠᱟᱭᱨᱟᱵᱟᱱᱤ ᱥᱠᱩᱞ ᱨᱮᱜᱮ ᱠᱟᱹᱢᱤ ᱫᱚᱭ ᱫᱚᱦᱲᱟ ᱠᱮᱫᱟᱭ᱾ 1941 ᱥᱮᱨᱢᱟ ᱨᱮ ᱢᱟᱪᱮᱫ ᱪᱮᱫᱚᱜ ᱢᱮᱱᱫᱚ ᱴᱤᱪᱟᱨ ᱴᱨᱮᱱᱤᱝ ᱞᱟᱹᱜᱤᱫ ᱵᱷᱟᱜᱚᱞᱯᱩᱨ ᱛᱮᱭ ᱪᱟᱞᱟᱣ ᱮᱱᱟᱭ᱾ ᱚᱸᱰᱮ ᱠᱷᱚᱱ ᱨᱩᱣᱟᱹᱲ ᱠᱟᱛᱮ ᱥᱚᱨᱠᱟᱨᱤ ᱢᱟᱪᱮᱫ ᱞᱮᱠᱟᱛᱮ 1943 ᱥᱮᱨᱢᱟ ᱠᱷᱚᱱ 1977 ᱥᱮᱨᱢᱟ ᱫᱷᱟᱹᱵᱤᱡ ᱮ ᱪᱟᱹᱠᱨᱤ ᱠᱮᱫᱟᱭ᱾ 1980 ᱥᱮᱨᱢᱟ ᱨᱮ ᱠᱟᱭᱨᱟᱵᱟᱱᱤ ᱦᱟᱭ ᱥᱠᱩᱞ ᱨᱮ ᱢᱩᱬᱩᱫ ᱢᱟᱪᱮᱫ ᱞᱮᱠᱟᱛᱮ ᱵᱟᱦᱟᱞ ᱮᱱᱟᱭ ᱟᱨ 1992 ᱥᱮᱨᱢᱟ ᱫᱷᱟᱹᱵᱤᱡ ᱮ ᱛᱟᱦᱮᱸ ᱠᱟᱱᱟᱭ᱾ ᱟᱡᱟᱜ ᱥᱟᱶᱦᱮᱫ ᱡᱤᱭᱚᱱ ᱫᱚ ᱮᱦᱚᱵ ᱞᱮᱱᱟ ᱯᱮᱲᱟ ᱦᱚᱲ ᱯᱟᱛᱷᱟᱢ ᱞᱮᱠᱟᱛᱮ᱾ ᱚᱞ ᱠᱚᱫᱚ ᱚᱱᱚᱬᱦᱮ ᱛᱟᱞᱟ ᱛᱮᱜᱮ ᱮᱦᱚᱵ ᱞᱮᱱᱟ᱾ ᱨᱳᱢᱟᱱ ᱪᱤᱠᱤᱛᱮ ᱚᱞᱮᱫ ᱛᱟᱦᱮᱸᱫ᱾ ᱡᱚᱠᱷᱚᱱ 1947 ᱥᱮᱨᱢᱟ ᱨᱮ ᱦᱚᱲ ᱥᱚᱢᱵᱟᱫ ᱨᱮ ᱮᱦᱚᱵ ᱮᱱᱟ, ᱟᱡ ᱫᱚ ᱫᱮᱵᱽᱱᱟᱜᱚᱨᱤ ᱪᱤᱠᱤ ᱛᱮ ᱥᱟᱶᱦᱮᱫ ᱪᱟᱨᱪᱟ ᱮᱦᱚᱵ ᱠᱮᱫᱟ᱾ ᱟᱹᱰᱤ ᱱᱟᱯᱟᱭ ᱯᱷᱩᱴᱵᱚᱞ ᱠᱷᱮᱞᱳᱰᱤᱭᱟᱹ ᱦᱚᱸᱭ ᱛᱟᱦᱮᱸ ᱠᱟᱱᱟᱭ᱾ ᱜᱟᱭᱱᱟᱦᱟᱨ ᱟᱨ ᱢᱤᱫ ᱱᱟᱯᱟᱭ ᱛᱤᱨᱭᱳ ᱚᱨᱚᱝᱤᱡ ᱦᱚᱸᱭ ᱛᱟᱦᱮᱸ ᱠᱟᱱᱟᱭ᱾ ᱢᱤᱥᱚᱱ ᱠᱚ ᱥᱟᱶ ᱵᱷᱟᱹᱜᱤ ᱥᱟᱹᱜᱟᱹᱭ ᱛᱟᱭ ᱛᱟᱦᱮᱸ ᱠᱟᱱᱛᱮ ᱟᱹᱰᱤ ᱜᱟᱱ ᱵᱟᱦᱨᱮ ᱫᱤᱥᱚᱢ ᱡᱮᱢᱚᱱ ᱟᱢᱮᱨᱤᱠᱟ, ᱱᱚᱨᱣᱮ, ᱰᱮᱱᱢᱟᱨᱠ ᱠᱚᱭ ᱫᱟᱬᱟ ᱠᱮᱫ ᱛᱟᱦᱮᱸᱫ᱾ ᱜᱳᱨᱟᱪᱟᱸᱫᱽ ᱴᱩᱰᱩ ᱫᱚ ᱥᱟᱱᱛᱟᱲ ᱥᱟᱶᱦᱮᱫ ᱨᱮ ᱡᱤᱹᱥᱤ ᱴᱩᱰᱩ ᱢᱮᱱᱛᱮ ᱵᱷᱟᱹᱜᱤ ᱩᱨᱩᱢ ᱛᱟᱭ ᱢᱮᱱᱟᱜᱼᱟ᱾ ᱤᱥᱟᱹᱭ ᱫᱷᱚᱨᱚᱢ ᱨᱮ ᱩᱢᱩᱞ ᱞᱮᱱ ᱨᱮᱦᱚᱸᱭ ᱥᱟᱱᱛᱟᱲᱟᱜ ᱵᱷᱟᱹᱞᱟᱹᱭ ᱞᱟᱹᱜᱤᱫ ᱜᱮ ᱠᱟᱹᱢᱤ ᱞᱮᱫ ᱛᱟᱦᱮᱸᱫ ᱮ᱾ ᱱᱚᱝᱠᱟᱱ ᱠᱩᱨᱩᱢᱩᱴᱩ ᱠᱟᱹᱢᱤ ᱜᱳᱨᱟᱪᱟᱸᱫᱽ ᱴᱩᱰᱩ ᱫᱚ ᱫᱷᱟᱹᱨᱛᱤ ᱫᱷᱩᱲᱤ ᱠᱷᱚᱱ 24/3/2003 ᱥᱟᱞᱮ ᱨᱮ ᱵᱤᱫᱟᱹᱭ ᱤᱫᱤ ᱠᱮᱫᱟ᱾ ᱟᱡ ᱚᱞ ᱟᱠᱟᱫ ᱯᱚᱛᱚᱵ ᱠᱚᱵᱚᱱ ᱧᱮᱞᱟ᱾ ᱢᱤᱫ ᱨᱮ ᱪᱟᱸᱫ ᱢᱟᱞᱟ ᱚᱱᱚᱬᱦᱮ, ᱱᱚᱣᱟ ᱫᱚ ᱪᱷᱟᱯᱟ ᱞᱮᱱᱟ 1957 ᱥᱟᱞᱮ ᱨᱮ᱾ ᱵᱟᱨ ᱨᱮ ᱢᱤᱫᱴᱟᱝ ᱠᱩᱲᱤ ᱤᱧ ᱫᱩᱞᱟᱹᱲ ᱠᱮᱫᱮᱭᱟ, ᱱᱚᱣᱟ ᱫᱚ ᱛᱚᱨᱡᱚᱢᱟ ᱯᱚᱛᱚᱵ ᱠᱟᱱᱟ, ᱪᱷᱟᱯᱟ ᱞᱮᱱᱟ 1969 ᱥᱟᱞᱮ ᱨᱮ᱾ ᱯᱮ ᱨᱮᱵᱚᱱ ᱧᱮᱞᱟ ᱯᱟᱠᱷᱨᱟ, ᱱᱚᱣᱟ ᱫᱚ ᱚᱱᱚᱬᱦᱮ ᱯᱩᱛᱷᱤ 1986 ᱥᱟᱞᱮ ᱨᱮ᱾ ᱯᱩᱱ ᱨᱮᱵᱚᱱ ᱧᱮᱞᱟ ᱴᱩᱰᱩ ᱫᱤᱞᱜᱟᱹᱨᱤᱭᱟᱹ ᱥᱤᱠᱟᱹᱨᱤᱭᱟᱹ, ᱱᱚᱣᱟ ᱫᱚ ᱠᱟᱹᱦᱱᱤ ᱯᱚᱛᱚᱵ ᱠᱟᱱᱟ, ᱪᱷᱟᱯᱟ ᱞᱮᱱᱟ 1996 ᱥᱟᱞᱮ ᱨᱮ᱾ ᱢᱚᱬᱮ ᱨᱮᱵᱚᱱ ᱧᱮᱞᱟ Looking at the Old Testament, ᱪᱷᱟᱯᱟ ᱞᱮᱱᱟ 1986 ᱥᱟᱞᱮ ᱨᱮ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱥᱚᱫᱚᱨ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱛᱚᱨᱟ ᱠᱟᱜ ᱢᱟ᱾ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱢᱟ ᱛᱟᱦᱚᱞᱮ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧ ᱢᱟ᱾ ᱱᱚᱣᱟ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ, ᱟᱨ ᱫᱩᱲᱦᱟᱹ ᱛᱮᱵᱚᱱ ᱧᱟᱯᱟᱢᱟ᱾ ᱥᱟᱱᱟᱢ ᱠᱚ ᱜᱚᱰ ᱟᱨ ᱡᱚᱦᱟᱨ᱾